ᱟᱯᱮ ᱯᱮ ᱵᱟᱲᱟᱭᱟ ᱠᱤ ᱱᱮᱛᱟᱨ ᱟᱹᱰᱤ ᱡᱟᱹᱥᱛᱤ ᱜᱮ ᱪᱷᱟᱹᱯᱨᱤ ᱰᱟᱱᱥ ᱟᱨ ᱟᱹᱰᱤ ᱡᱟᱹᱥᱛᱤ ᱜᱮ ᱪᱷᱟᱹᱯᱨᱤ ᱵᱷᱤᱰᱤᱭᱳ ᱵᱷᱟᱭᱨᱟᱞᱚᱜ ᱠᱟᱱᱟ᱾ ᱟᱨ ᱚᱠᱟ ᱞᱮᱠᱟᱱ ᱠᱚ ᱪᱷᱟᱹᱯᱨᱤ ᱠᱚ ᱢᱮᱛᱟ ᱠᱚᱣᱟ ᱟᱨ ᱪᱮᱫ ᱞᱮᱠᱟᱱᱟᱜ ᱪᱷᱟᱹᱯᱨᱤ ᱵᱷᱤᱰᱤᱭᱳ ᱠᱟᱱᱟ ᱟᱨ ᱪᱷᱟᱹᱯᱨᱤ ᱰᱟᱱᱥ ᱠᱚ ᱢᱮᱛᱟᱜᱼᱟ, ᱚᱱᱟ ᱫᱚ ᱤᱧ ᱫᱚ ᱵᱟᱹᱧ ᱞᱟᱹᱭ ᱠᱮᱭᱟ ᱟᱨ ᱵᱟᱹᱧ ᱧᱮᱞ ᱵᱟᱲᱟ ᱠᱟᱫᱟ᱾ ᱵᱟᱥ ᱤᱧ ᱧᱮᱞ ᱠᱟᱜ ᱜᱮᱭᱟ, ᱵᱩᱡᱷᱟᱹᱣ ᱵᱟᱹᱧ ᱵᱟᱲᱟᱭᱟ ᱠᱤ ᱱᱤᱭᱟᱹ ᱫᱚ ᱪᱷᱟᱹᱯᱨᱤ ᱰᱟᱱᱥ ᱠᱟᱱᱟ᱾ ᱞᱮᱠᱤᱱ ᱛᱮᱦᱮᱧ ᱤᱧ ᱵᱩᱡᱷᱟᱹᱣᱮᱫ ᱠᱟᱱᱟ ᱠᱤ ᱟᱵᱚ ᱛᱟᱞᱟᱨᱮ ᱢᱤᱫᱴᱮᱡ ᱪᱷᱟᱹᱯᱨᱤ ᱠᱩᱲᱤ ᱟᱱᱟᱜ ᱛᱮ ᱢᱤᱫᱴᱮᱡ ᱮᱞᱵᱟᱢ ᱥᱮᱨᱮᱧ ᱵᱷᱤᱰᱤᱭᱳ ᱦᱮᱡ ᱠᱟᱱ ᱛᱟᱵᱚᱱᱟ, ᱡᱟᱦᱟᱸ ᱫᱚᱠᱚ ᱢᱮᱛᱟᱜᱼᱟ ᱪᱷᱟᱹᱯᱨᱤ ᱠᱩᱲᱤ᱾ ᱟᱫᱚ ᱪᱮᱫ ᱞᱮᱠᱟᱱ ᱠᱚ ᱪᱷᱟᱹᱯᱨᱤ ᱠᱩᱲᱤ ᱠᱚ ᱢᱮᱛᱟ ᱠᱚᱣᱟ, ᱚᱱᱟ ᱠᱚ ᱯᱟᱥᱮᱡ ᱟᱯᱮ ᱯᱮ ᱧᱮᱞ ᱠᱟᱜ ᱠᱚ ᱛᱟᱵᱚᱱ ᱜᱮᱭᱟ ᱟᱨ ᱯᱮ ᱵᱩᱡᱷᱟᱹᱣ ᱠᱟᱜ ᱜᱮᱭᱟ᱾ ᱛᱚ ᱚᱱᱠᱟᱱ ᱠᱚᱲᱟ ᱠᱩᱲᱤ ᱠᱚ ᱞᱟᱹᱜᱤᱫ ᱡᱟᱦᱟᱸ ᱫᱚ ᱪᱷᱟᱹᱯᱨᱤ ᱨᱮ ᱟᱹᱰᱤ ᱡᱟᱹᱥᱛᱤ ᱜᱮ ᱨᱟᱹᱥᱠᱟᱹ ᱦᱮᱱᱟᱜ ᱛᱟᱯᱮᱭᱟ, ᱚᱲᱟᱜ ᱪᱷᱟᱹᱯᱨᱤ ᱫᱚ ᱵᱟᱝ, ᱮᱱᱮᱡ ᱞᱟᱹᱜᱤᱫ ᱯᱩᱨᱟᱹ ᱨᱟᱹᱥᱠᱟᱹ ᱦᱮᱱᱟᱜ ᱛᱟᱯᱮᱭᱟ ᱪᱷᱟᱹᱯᱨᱤ ᱰᱟᱱᱥ ᱞᱟᱹᱜᱤᱫ᱾ ᱛᱚ ᱯᱞᱤᱡᱽ ᱚᱱᱠᱟᱱ ᱠᱚᱲᱟ ᱠᱚ ᱥᱩᱨ ᱠᱚ ᱢᱩᱪᱟᱹᱫ ᱫᱷᱟᱹᱵᱤᱡ ᱵᱷᱤᱰᱤᱭᱳ ᱡᱟᱹᱨᱩᱲ ᱯᱮ ᱧᱮᱞ ᱛᱟᱵᱚᱱᱟ ᱟᱨ ᱠᱩᱲᱤ ᱠᱚᱦᱚᱸ ᱵᱷᱤᱰᱤᱭᱳ ᱡᱟᱹᱨᱩᱲ ᱯᱮ ᱧᱮᱞ ᱛᱟᱵᱚᱱᱟ᱾ ᱛᱚᱵᱮ ᱯᱟᱛᱟ ᱪᱟᱞᱟᱜ ᱯᱮ ᱠᱤ ᱱᱤᱭᱟᱹ ᱵᱷᱤᱰᱤᱭᱳ ᱠᱚ ᱟᱱᱫᱟᱨ ᱥᱟᱹᱨᱤ ᱥᱟᱹᱨᱤ ᱛᱤᱱᱟᱹᱜ ᱨᱳᱢᱟᱱᱴᱤᱠ ᱟᱨ ᱛᱤᱱᱟᱹᱜ ᱵᱩᱦᱤ ᱟᱨ ᱚᱠᱚᱭ ᱥᱮᱨᱮᱧ ᱠᱟᱜ ᱛᱟᱵᱚᱱᱟ, ᱡᱚ ᱟᱵᱚᱣᱟᱜ ᱞᱩᱛᱩᱨ ᱞᱩᱛᱩᱨ, ᱫᱤᱞ ᱦᱚᱸ ᱫᱤᱞ ᱟᱨ ᱫᱷᱟᱲᱠᱟᱱ ᱦᱚᱸ ᱫᱷᱟᱲᱠᱟᱱ ᱠᱤᱱ ᱜᱩᱱᱜᱩᱱᱟᱹᱣ ᱦᱚᱪᱚᱭᱮᱫ ᱠᱟᱱᱟ, ᱠᱤᱱ ᱦᱤᱞᱟᱹᱣ ᱦᱚᱪᱚᱭᱮᱫ ᱠᱟᱱᱟ᱾ ᱦᱚᱴ ᱥᱚᱴ, ᱦᱚᱴ ᱥᱚᱴ ᱰᱨᱮᱥ ᱟᱢᱮᱢ ᱦᱚᱨᱚᱜᱟ, ᱡᱚᱛᱚ ᱠᱚᱲᱟ ᱠᱚᱣᱟᱜ ᱢᱚᱱᱮ ᱟᱢᱮᱢ ᱵᱟᱹᱲᱤᱡ᱾ ᱦᱟᱹᱱᱤ ᱧᱮᱞ ᱯᱮ ᱪᱷᱟᱹᱯᱨᱤ ᱠᱩᱲᱤ ᱪᱟᱞᱟᱜ, ᱦᱟᱹᱱᱤ ᱧᱮᱞ ᱯᱮ ᱪᱷᱟᱹᱯᱨᱤ ᱠᱩᱲᱤ ᱪᱟᱞᱟᱜ ᱠᱟᱱᱟ᱾ ᱱᱤᱭᱟᱹ ᱯᱚᱨᱮ ᱡᱟᱦᱟᱸᱭ ᱥᱮᱨᱮᱧ ᱠᱟᱫ ᱛᱟᱵᱚᱱ ᱠᱤᱱ ᱥᱴᱤᱯᱷᱮᱱ ᱫᱟᱫᱟ ᱟᱨ ᱢᱚᱱᱤᱠᱟ ᱵᱮᱥᱨᱟ ᱫᱤᱫᱤ ᱥᱟᱶᱛᱮ ᱥᱮᱨᱮᱧ ᱠᱮ ᱥᱟᱛᱷ ᱡᱟᱦᱟᱸᱭ ᱵᱟᱱᱟᱣ ᱠᱟᱫ ᱛᱟᱵᱚᱱᱟ, ᱟᱹᱰᱤ ᱢᱚᱡᱽ, ᱟᱹᱰᱤ ᱨᱳᱢᱟᱱᱴᱤᱠ, ᱩᱱᱤ ᱫᱚ ᱠᱟᱱ ᱛᱟᱵᱚᱱᱟ ᱥᱴᱤᱯᱷᱮᱱ ᱫᱟᱫᱟ ᱟᱨ ᱯᱨᱤᱛᱚᱥ ᱢᱩᱨᱢᱩ ᱫᱟᱫᱟ ᱜᱮ᱾ ᱟᱨ ᱜᱟᱛᱮ ᱠᱚ, ᱱᱤᱭᱟᱹ ᱯᱚᱨᱮ ᱡᱟᱦᱟᱸᱭ ᱦᱤᱨᱳ ᱟᱨ ᱦᱤᱨᱳ ᱯᱮ ᱧᱮᱞ ᱠᱮᱫ ᱠᱤᱱ, ᱩᱱᱠᱤᱱ ᱫᱚ ᱠᱟᱱᱟ ᱠᱤᱱ ᱴᱩᱭᱞᱟᱹ ᱥᱟᱹᱫᱷᱩ ᱵᱟᱵᱟ ᱭᱟᱱᱤ ᱯᱟᱢᱯᱟ ᱢᱩᱨᱢᱩ᱾ ᱱᱩᱠᱤᱱ ᱵᱟᱱᱟᱣ ᱢᱤᱫᱴᱮᱡ ᱦᱤᱨᱳ ᱦᱤᱨᱳᱭᱤᱱ ᱠᱤᱱ ᱯᱟᱴ ᱠᱟᱫᱟ᱾ ᱛᱚ ᱵᱩᱡᱷᱟᱹᱣ ᱯᱮ ᱛᱤᱱᱟᱹᱜ ᱨᱳᱢᱟᱱᱴᱤᱠ, ᱛᱤᱱᱟᱹᱜ ᱵᱟᱹᱲᱤᱡ ᱛᱟᱦᱮᱸ ᱞᱮᱱᱟ᱾